ᱵᱚᱭᱦᱟ ᱥᱟᱱᱟᱢ ᱠᱚᱜᱮ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱛᱮᱦᱮᱧ ᱡᱟᱦᱟᱸᱧ ᱛᱷᱩᱛᱤᱭᱟᱵᱚᱱ ᱠᱟᱱᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱨᱟᱹᱥᱠᱟᱹ᱾ ᱢᱟ ᱛᱟᱦᱞᱮ ᱥᱟᱱᱟᱢ ᱠᱚᱜᱮ ᱢᱩᱪᱟᱹᱫ ᱦᱟᱹᱵᱤᱡ ᱵᱚᱱ ᱟᱸᱡᱚᱢ ᱠᱟᱜ ᱛᱟᱵᱚᱱ ᱢᱟ᱾ ᱟᱫᱚ ᱮᱱᱛᱮ ᱢᱟ, ᱟᱫᱚ ᱚᱠᱚᱭ ᱫᱚ ᱨᱟᱹᱥᱠᱟᱹ ᱨᱮᱫᱚ ᱛᱟᱦᱮᱱ ᱵᱟᱝ ᱥᱟᱱᱟᱭᱮᱭᱟ? ᱢᱟᱹᱱᱢᱤ ᱫᱚ ᱢᱤᱫ ᱞᱮᱛᱟᱲ ᱜᱮ ᱨᱟᱹᱥᱠᱟᱹ ᱨᱮ ᱛᱟᱦᱮᱱ ᱥᱟᱱᱟ ᱠᱚᱣᱟ ᱟᱨ ᱠᱚ ᱯᱟᱸᱡᱟ ᱵᱟᱲᱟᱭᱟ᱾ ᱟᱵᱚᱣᱟᱜ ᱫᱚ ᱟᱭᱢᱟ ᱴᱷᱟᱶ ᱨᱮᱜᱮ ᱨᱟᱹᱥᱠᱟᱹ ᱫᱚ ᱢᱮᱱᱟᱜ ᱛᱟᱵᱚᱱᱟ᱾ ᱡᱮᱞᱮᱠᱟ, ᱚᱠᱚᱭᱟᱜ ᱫᱚ ᱚᱞᱚᱜ ᱯᱟᱲᱦᱟᱣ ᱨᱮ ᱨᱟᱹᱥᱠᱟᱹ ᱢᱮᱱᱟᱜ ᱛᱟᱵᱚᱱᱟ, ᱚᱠᱚᱭᱟᱜ ᱫᱚ ᱠᱷᱮᱞ ᱠᱩᱫ ᱨᱮ ᱨᱟᱹᱥᱠᱟᱹ ᱢᱮᱱᱟᱜ ᱛᱟᱵᱚᱱᱟ, ᱚᱠᱚᱭ ᱠᱚᱫᱚ ᱚᱞ ᱨᱮ ᱨᱟᱹᱥᱠᱟᱹ ᱢᱮᱱᱟᱜ ᱛᱟᱵᱚᱱᱟ, ᱚᱠᱚᱭ ᱠᱚᱫᱚ ᱢᱟᱨᱟᱝ ᱵᱩᱨᱩ ᱠᱟᱛᱷᱟ ᱞᱟᱹᱭ ᱨᱮ ᱨᱟᱹᱥᱠᱟᱹ ᱢᱮᱱᱟᱜ ᱛᱟᱵᱚᱱᱟ, ᱚᱠᱚᱭ ᱠᱚᱣᱟᱜ ᱫᱚ ᱦᱚᱲ ᱱᱤᱥᱲᱟᱹᱣ ᱨᱮ ᱨᱟᱹᱥᱠᱟᱹ ᱢᱮᱱᱟᱜ ᱛᱟᱵᱚᱱᱟ, ᱚᱠᱚᱭᱟᱜ ᱫᱚ ᱦᱚᱲ ᱴᱷᱮᱱ ᱯᱚᱥᱲᱟ ᱦᱚᱪᱚᱜ ᱨᱮ ᱨᱟᱹᱥᱠᱟᱹ ᱢᱮᱱᱟᱜ ᱛᱟᱵᱚᱱᱟ᱾ ᱢᱟᱹᱱᱢᱤ ᱫᱚ ᱨᱟᱹᱥᱠᱟᱹ ᱨᱮᱱᱟᱜ ᱥᱚᱲᱚᱢ ᱨᱮᱱᱟᱜ ᱨᱟᱥᱟ ᱛᱮᱫ ᱵᱚᱱ ᱥᱤᱲᱩᱵ ᱟᱴᱠᱟᱨ ᱡᱚᱝᱟ᱾ ᱢᱮᱱᱠᱷᱟᱱ ᱨᱟᱹᱥᱠᱟᱹ ᱫᱚ ᱢᱤᱫ ᱴᱚᱸᱰᱮᱠ ᱛᱮ ᱟᱸᱡᱮᱫᱚᱜᱼᱟ ᱟᱨ ᱵᱟᱝᱠᱷᱟᱱ ᱢᱤᱫ ᱴᱚᱸᱰᱮᱠ ᱛᱮ ᱥᱮᱛᱮᱧ ᱜᱚᱫᱚᱜᱼᱟ᱾ ᱟᱨᱦᱚᱸ ᱱᱚᱝᱠᱟ ᱧᱮᱞ ᱟᱠᱟᱱᱟ, ᱟᱵᱚ ᱛᱤᱱᱟᱹᱜ ᱜᱮ ᱨᱟᱹᱥᱠᱟᱹ ᱛᱟᱭᱚᱢ ᱨᱮᱵᱚᱱ ᱫᱟᱹᱲ ᱤᱫᱤᱭᱟ, ᱨᱟᱹᱥᱠᱟᱹ ᱧᱟᱢ ᱞᱟᱹᱜᱤᱫ ᱛᱮ, ᱩᱱᱟᱹᱜ ᱜᱮ ᱨᱟᱹᱥᱠᱟᱹ ᱦᱚᱸ ᱥᱟᱺᱜᱤᱧ ᱥᱮᱫ ᱮ ᱥᱟᱦᱟ ᱤᱫᱤᱜᱼᱟ᱾ ᱚᱵᱚᱥᱛᱷᱟ ᱫᱚ ᱩᱱ ᱫᱚ ᱱᱚᱝᱠᱟ ᱟᱴᱠᱟᱨᱚᱜᱼᱟ ᱡᱮ ᱡᱮᱢᱚᱱ ᱟᱭᱢᱟ ᱵᱟᱹᱞᱤ ᱠᱷᱟᱫᱟᱱ ᱨᱮ ᱢᱤᱫ ᱴᱷᱚᱯ ᱫᱟᱜ ᱧᱩᱨᱦᱟᱹ ᱞᱮᱠᱟᱜᱮ᱾ ᱩᱱ ᱫᱚ ᱫᱟᱜ ᱛᱮᱛᱟᱝ ᱞᱮᱠᱟ ᱛᱤᱨᱤᱢᱤᱨᱤ ᱜᱮ ᱟᱹᱭᱠᱟᱹᱣᱚᱜᱼᱟ᱾ ᱨᱟᱹᱥᱠᱟᱹ ᱧᱟᱢ ᱞᱟᱹᱜᱤᱫ ᱛᱮᱫᱚ ᱥᱟᱺᱜᱤᱧ ᱜᱮ ᱪᱟᱞᱟᱜ ᱦᱩᱭᱩᱜᱼᱟ, ᱚᱱᱠᱟᱱ ᱠᱟᱛᱷᱟ ᱫᱚ ᱵᱟᱝ᱾ ᱨᱟᱹᱥᱠᱟᱹ ᱫᱚ ᱟᱢ ᱥᱩᱨ ᱥᱩᱯᱩᱨ ᱟᱲᱮᱯᱟᱥᱮ ᱠᱚᱨᱮ ᱦᱚᱸᱵᱚᱱ ᱧᱟᱢ ᱫᱟᱲᱮ ᱡᱚᱝᱟ᱾ ᱚᱱᱟ ᱧᱟᱢ ᱞᱟᱹᱜᱤᱫ ᱛᱮᱫᱚ ᱟᱵᱚᱣᱟᱜ ᱢᱚᱱᱮ ᱡᱤᱣᱤ ᱥᱚᱨᱚᱞ ᱫᱚᱦᱚ ᱦᱩᱭᱩᱜ ᱛᱟᱵᱚᱱᱟ᱾ ᱟᱵᱚ ᱛᱤᱱᱟᱹᱜ ᱜᱮ ᱥᱚᱦᱚᱡ ᱥᱚᱨᱚᱞ ᱵᱚᱱ ᱛᱟᱦᱮᱱᱟ, ᱩᱱᱟᱹᱜ ᱜᱮ ᱨᱟᱹᱥᱠᱟᱹ ᱫᱚ ᱟᱵᱚ ᱴᱷᱮᱱᱮ ᱡᱟᱯᱟᱜᱚᱜᱼᱟ᱾ ᱟᱵᱚ ᱵᱚᱱ ᱧᱮᱞ ᱟᱠᱟᱫᱟ, ᱟᱵᱚᱨᱮᱱ ᱠᱟᱹᱴᱤᱡ ᱜᱤᱫᱽᱨᱟᱹ ᱠᱚ ᱵᱟᱠᱚ ᱨᱩᱣᱟᱹ ᱦᱟᱹᱥᱩ ᱞᱮᱱᱠᱷᱟᱱ ᱛᱤᱱᱟᱹᱜ ᱢᱚᱡᱽ ᱢᱚᱥᱛᱤ ᱥᱟᱞᱟᱜ ᱨᱟᱹᱥᱠᱟᱹ ᱨᱮᱠᱚ ᱛᱟᱦᱮᱱᱟ ᱟᱨ ᱠᱚ ᱠᱷᱮᱞ ᱵᱟᱲᱟ ᱡᱚᱝᱟ᱾ ᱟᱫᱚ ᱨᱟᱹᱥᱠᱟᱹ ᱵᱚᱱ ᱯᱟᱸᱡᱟᱭᱟ ᱟᱵᱚᱣᱟᱜ ᱫᱩᱨᱤᱵᱽ ᱨᱮ, ᱫᱷᱚᱱ ᱫᱚᱣᱞᱚᱛ ᱨᱮ, ᱯᱚᱫ ᱯᱨᱚᱛᱤᱥᱴᱷᱟ ᱨᱮ, ᱫᱩᱞᱟᱹᱲ ᱫᱩᱯᱩᱞᱟᱹᱲ ᱨᱮ ᱟᱨ ᱦᱟᱥᱟ ᱡᱟᱭᱜᱟ ᱠᱚᱨᱮ᱾ ᱢᱮᱱᱠᱷᱟᱱ ᱟᱵᱚ ᱫᱚ ᱵᱟᱝᱵᱚᱱ ᱵᱟᱲᱟᱭ ᱡᱚᱝ ᱠᱟᱱᱟ ᱡᱮ ᱟᱵᱚᱣᱟᱜ ᱚᱱᱛᱚᱨ ᱛᱟᱞᱟ ᱨᱮᱜᱮ ᱨᱟᱹᱥᱠᱟᱹ ᱨᱮᱱᱟᱜ ᱜᱟᱝ ᱱᱟᱹᱭ ᱫᱚ ᱞᱤᱸᱡᱤ ᱟᱠᱟ ᱢᱮᱱᱟᱜ ᱟᱠᱟᱫᱟ᱾ ᱦᱩᱭ ᱫᱟᱲᱮᱭᱟᱜᱼᱟ ᱟᱵᱚ ᱫᱚ ᱵᱟᱦᱨᱮ ᱯᱚᱨᱤᱥᱛᱷᱤᱛᱤ ᱨᱮᱱᱟᱜ ᱠᱟᱹᱴᱤᱡ ᱠᱟᱹᱴᱤᱡ ᱨᱟᱹᱥᱠᱟᱹ ᱠᱷᱚᱱ ᱦᱚᱸ ᱨᱟᱹᱥᱠᱟᱹ ᱫᱚᱵᱚᱱ ᱧᱟᱢ ᱫᱟᱲᱮ ᱡᱚᱝᱟ᱾ ᱛᱚᱵᱮ ᱚᱱᱟ ᱫᱚ ᱵᱟᱝ ᱦᱚᱸ ᱜᱟᱹᱰᱭᱟᱹᱣ ᱫᱚᱦᱚ ᱫᱟᱲᱮᱭᱟᱜᱼᱟ᱾ ᱜᱟᱹᱰᱭᱟᱹᱣ ᱟᱠᱟᱱ ᱨᱟᱹᱥᱠᱟᱹ ᱫᱚ ᱩᱱ ᱨᱮᱜᱮ ᱵᱚᱱ ᱧᱟᱢ ᱫᱟᱲᱮ ᱡᱚᱝᱟ ᱟᱵᱚᱣᱟᱜ ᱥᱟᱹᱨᱤ ᱵᱤᱪᱟᱹᱨ ᱫᱟᱨᱟᱭ ᱛᱮ᱾ ᱥᱟᱹᱨᱤ ᱢᱚᱱᱮ ᱵᱤᱪᱟᱹᱨ ᱨᱮᱱᱟᱜ ᱡᱚᱯᱲᱟᱣ ᱛᱮᱜᱮ ᱥᱟᱹᱨᱤ ᱨᱟᱹᱥᱠᱟᱹ ᱵᱚᱱ ᱧᱟᱢ ᱫᱟᱲᱮᱭᱟᱜᱼᱟ᱾ ᱢᱤᱫ ᱜᱮᱭᱟᱱ ᱵᱤᱨᱫᱟᱹ ᱛᱮ ᱯᱮᱨᱮᱡ ᱦᱚᱲ ᱫᱚ ᱱᱚᱝᱠᱟᱭ ᱢᱮᱱ ᱦᱚᱴᱚ ᱟᱠᱟᱫᱟ ᱡᱮ ᱟᱢᱟᱜ ᱡᱤᱭᱚᱱ ᱨᱮᱱᱟᱜ ᱠᱷᱩᱥᱤ ᱵᱤᱪᱟᱹᱨ, ᱨᱟᱹᱥᱠᱟᱹ ᱨᱮᱱᱟᱜ ᱜᱩᱲ ᱫᱚ ᱟᱢ ᱴᱷᱮᱱ ᱜᱮ ᱞᱟᱴᱷᱟ ᱢᱮᱱᱟᱜᱼᱟ᱾ ᱟᱢ ᱠᱤ ᱡᱟᱦᱟᱸ ᱛᱤᱥ ᱡᱟᱦᱟᱸᱭᱟᱜ ᱫᱩᱠ ᱮᱢ ᱟᱴᱠᱟᱨ ᱟᱠᱟᱫᱟ? ᱢᱟᱥᱮ ᱫᱤᱥᱟᱹᱭ ᱢᱮ, ᱡᱟᱦᱟᱸᱭ ᱢᱤᱫ ᱦᱚᱲ ᱛᱮᱛᱟᱝ ᱡᱟᱞᱟ ᱨᱮ ᱟᱢ ᱢᱤᱫ ᱜᱞᱟᱥ ᱫᱟᱜ ᱮ ᱠᱚᱭ ᱠᱮᱫ ᱞᱮᱫ ᱢᱮᱨᱮ, ᱟᱢ ᱫᱚᱢ ᱮᱢᱟ ᱫᱮᱭᱟ, ᱟᱡ ᱦᱚᱸᱭ ᱧᱩ ᱠᱮᱫᱟ᱾ ᱩᱱᱨᱮ ᱟᱢ ᱛᱤᱱᱟᱹᱜ ᱨᱟᱹᱥᱠᱟᱹᱢ ᱟᱴᱠᱟᱨ ᱞᱮᱫᱟ, ᱥᱮ ᱟᱡ ᱦᱚᱸ ᱛᱤᱱᱟᱹᱜ ᱨᱟᱹᱥᱠᱟᱹᱭ ᱟᱴᱠᱟᱨ ᱞᱮᱫᱟ? ᱨᱮᱸᱜᱮᱡ ᱚᱨᱮᱡ ᱦᱚᱲ ᱠᱚᱫᱚ ᱫᱮᱵᱟ ᱥᱮᱵᱟ ᱨᱮ ᱛᱤᱱᱟᱹᱜ ᱨᱟᱹᱥᱠᱟᱹ ᱨᱮᱱᱟᱜ ᱡᱷᱟᱨᱱᱟ ᱫᱟᱜ ᱢᱮᱱᱟᱜ ᱟᱠᱟᱫᱟ᱾ ᱢᱟᱫᱟᱨ ᱛᱮᱨᱮᱥᱟ ᱫᱚ ᱱᱚᱝᱠᱟᱭ ᱢᱮᱱ ᱦᱚᱴᱚ ᱟᱠᱟᱫᱟ ᱡᱮ ᱢᱤᱫᱴᱟᱝ ᱦᱩᱰᱤᱧ ᱦᱩᱰᱤᱧ ᱨᱟᱹᱥᱠᱟᱹ ᱨᱮᱱᱟᱜ ᱞᱟᱸᱫᱟ ᱜᱮ ᱟᱵᱚᱣᱟᱜ ᱛᱤᱱᱟᱹᱜ ᱮ ᱵᱷᱟᱹᱞᱟᱹᱭ ᱫᱟᱲᱮᱭᱟᱜᱼᱟ᱾ ᱪᱟᱸᱫᱚ ᱵᱚᱸᱜᱟ ᱟᱵᱚᱣᱟᱜ ᱥᱮᱵᱟ ᱧᱮᱞᱛᱮ ᱟᱵᱚᱣᱟᱜ ᱡᱷᱚᱞᱟ ᱨᱮ ᱛᱤᱱᱟᱹᱜ ᱞᱮᱠᱟᱱ ᱥᱚᱱᱟ ᱜᱚᱭᱱᱟ ᱯᱮᱨᱮᱡ ᱨᱮᱱᱟᱜ ᱮ ᱨᱤᱠᱟᱹᱭᱟ᱾ ᱨᱟᱹᱥᱠᱟᱹ ᱞᱟᱹᱭ ᱛᱮᱫᱚ ᱢᱩᱪᱟᱹᱫ ᱨᱮ ᱟᱨ ᱠᱟᱹᱡ ᱤᱧ ᱞᱟᱹᱭ ᱡᱩᱴᱤᱡ ᱟᱛᱟᱵᱚᱱ ᱠᱟᱱ ᱜᱮᱭᱟ᱾ ᱚᱱᱟ ᱨᱟᱹᱥᱠᱟᱹ ᱫᱚ ᱟᱵᱚ ᱟᱵᱚ ᱛᱮᱜᱮ ᱵᱚᱱ ᱟᱹᱜᱩ ᱡᱚᱝ ᱢᱟ᱾ ᱚᱞᱚᱜ ᱯᱟᱲᱦᱟᱣ ᱨᱮᱦᱚᱸ, ᱪᱟᱹᱠᱨᱤ ᱵᱟᱹᱠᱨᱤ ᱨᱮᱦᱚᱸ, ᱪᱟᱥ ᱟᱵᱟᱫ ᱨᱮᱦᱚᱸ, ᱮᱱᱮᱡ ᱥᱮᱨᱮᱧ ᱨᱮᱦᱚᱸ, ᱠᱷᱮᱞ ᱠᱩᱫ ᱨᱮᱦᱚᱸ, ᱡᱚᱢ ᱧᱩ ᱨᱮᱦᱚᱸ, ᱠᱟᱹᱢᱤ ᱠᱟᱹᱥᱱᱤ ᱨᱮᱦᱚᱸ, ᱫᱩᱞᱟᱹᱲ ᱫᱩᱯᱩᱞᱟᱹᱲ ᱮᱯᱮᱢ ᱪᱟᱯᱟᱞ ᱨᱮᱦᱚᱸ, ᱟᱨ ᱢᱤᱫ ᱦᱚᱲ ᱥᱟᱞᱟᱜ ᱛᱮ ᱥᱤᱵᱤᱞ ᱨᱚᱯᱚᱲ ᱜᱟᱞᱢᱟᱨᱟᱣ ᱨᱮᱦᱚᱸ, ᱯᱮᱲᱟ ᱯᱟᱹᱦᱲᱟᱹ ᱦᱤᱨᱤ ᱦᱤᱯᱤᱨᱤ ᱨᱮᱦᱚᱸ, ᱯᱩᱨᱩᱫᱷᱩᱞ ᱟᱠᱟᱱ ᱟᱭᱳ ᱵᱟᱵᱟ ᱠᱤᱱ ᱫᱮᱵᱟ ᱥᱮᱵᱟ ᱨᱮᱦᱚᱸ, ᱵᱚᱸᱜᱟ ᱵᱩᱨᱩ ᱫᱮᱵᱟ ᱥᱮᱵᱟ ᱨᱮᱦᱚᱸ, ᱪᱟᱸᱫᱚ ᱵᱚᱸᱜᱟ ᱧᱩᱢ ᱨᱮᱦᱚᱸ ᱨᱟᱹᱥᱠᱟᱹ ᱫᱚᱵᱚᱱ ᱫᱚᱦᱚ ᱤᱫᱤ ᱠᱟᱛᱟᱵᱚᱱ ᱢᱟ᱾ ᱢᱟ ᱛᱟᱦᱞᱮ ᱵᱚᱭᱦᱟ, ᱨᱟᱹᱥᱠᱟᱹ ᱥᱟᱞᱟᱜ ᱛᱮᱜᱮ ᱛᱮᱦᱮᱧᱟᱜ ᱛᱷᱩᱛᱤ ᱫᱚ ᱱᱚᱰᱮ ᱫᱚᱧ ᱢᱩᱪᱟᱹᱫ ᱦᱟᱛᱟᱲᱮᱫ ᱛᱟᱵᱚᱱᱟ᱾ ᱢᱟ ᱛᱚᱵᱮ ᱟᱨᱦᱚᱸ ᱫᱚᱦᱲᱟ ᱛᱮ ᱢᱟᱨᱟᱝ ᱠᱚᱫᱚ ᱦᱮᱲᱮᱢ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞᱟᱫ ᱵᱚᱱᱟ᱾ ᱥᱟᱱᱟᱢ ᱠᱚᱜᱮ ᱨᱟᱹᱥᱠᱟᱹ ᱨᱮ ᱛᱟᱦᱮᱸ ᱠᱚᱜ ᱛᱟᱵᱚᱱ ᱯᱮ᱾